ᱛᱚᱵᱮ ᱠᱚᱲᱟ ᱠᱚ, ᱵᱷᱤᱰᱤᱭᱳ ᱫᱚ ᱤᱧᱟᱹᱜ ᱡᱟᱦᱟᱸ ᱞᱮᱠᱟ ᱜᱮ ᱧᱮᱞᱚᱜ ᱠᱟᱱᱟ, ᱤᱧᱟᱹᱜ ᱪᱮᱦᱨᱟ ᱡᱟᱦᱟᱸ ᱞᱮᱠᱟ ᱜᱮ ᱧᱮᱞᱚᱜ ᱠᱟᱱᱟ, ᱥᱟᱯᱷᱟ ᱧᱮᱞᱚᱜ ᱪᱟᱦᱮ ᱧᱩᱛ ᱧᱮᱞᱚᱜ, ᱞᱮᱠᱤᱱ, ᱞᱮᱠᱤᱱ, ᱞᱮᱠᱤᱱ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ᱾ ᱪᱮᱫᱟᱜ ᱥᱮ ᱜᱟᱛᱮ ᱠᱚ, ᱟᱜᱟᱨ ᱟᱯᱮ ᱨᱮᱱ ᱡᱟᱦᱟᱸᱭ ᱠᱨᱟᱢᱰᱟᱹᱨ ᱠᱚ ᱦᱮᱱᱟᱜ ᱠᱚ ᱛᱟᱯᱮᱭᱟ ᱭᱟ ᱯᱷᱤᱨ ᱡᱟᱦᱟᱸᱭ ᱜᱮ ᱞᱟᱸᱫᱟ ᱥᱟᱹᱜᱟᱹᱭ ᱦᱮᱱᱟᱜ ᱠᱚ ᱛᱟᱯᱮᱭᱟ ᱟᱨ ᱟᱯᱮ ᱩᱱᱠᱩ ᱥᱟᱶ ᱯᱮ ᱨᱚᱯᱚᱲ ᱫᱟ ᱥᱤᱵᱤᱞ ᱥᱤᱵᱤᱞ ᱠᱟᱛᱷᱟ, ᱢᱚᱡᱽ ᱢᱚᱡᱽ ᱠᱟᱛᱷᱟ ᱛᱮᱜᱮ ᱮᱴᱟᱜ ᱦᱚᱲ ᱟᱹᱵᱤᱱᱟᱜ ᱨᱚᱯᱚᱲ ᱠᱟᱛᱷᱟ ᱧᱮᱞᱛᱮ ᱵᱟᱝ ᱯᱟᱪᱟᱜ ᱠᱟᱱ ᱛᱟᱠᱚᱣᱟ ᱭᱟ ᱯᱷᱤᱨ ᱢᱮᱫ ᱡᱚᱞᱟᱱᱚᱜ ᱠᱟᱱ ᱛᱟᱠᱚᱣᱟ, ᱦᱚᱲᱢᱚ ᱡᱚᱞᱟᱱ ᱠᱚ ᱟᱹᱭᱠᱟᱹᱣ ᱫᱟ, ᱩᱱ ᱜᱷᱟᱹᱲᱤᱡ ᱟᱵᱮᱱ ᱩᱞᱴᱟᱹ ᱥᱤᱫᱷᱟᱹ ᱢᱮᱱ ᱠᱟᱛᱮ ᱠᱚ ᱵᱟᱫᱱᱟᱢ ᱨᱮᱱᱟᱜ ᱠᱚ ᱠᱳᱥᱤᱥᱮᱫ ᱵᱮᱱᱟ ᱭᱟ ᱯᱷᱤᱨ ᱠᱚ ᱵᱟᱫᱱᱟᱢᱮᱫ ᱵᱮᱱᱟ᱾ ᱞᱮᱠᱤᱱ, ᱞᱮᱠᱤᱱ ᱟᱜᱟᱨ ᱟᱵᱮᱱ ᱜᱮ ᱞᱟᱸᱫᱟ ᱥᱟᱹᱜᱟᱹᱭ ᱦᱚᱲ ᱠᱟᱱᱟ ᱵᱮᱱ, ᱟᱵᱮᱱ ᱫᱩᱞᱟᱹᱲ ᱫᱩᱲᱩᱵ ᱟᱠᱟᱱᱟ ᱟᱨ ᱟᱵᱮᱱ ᱵᱟᱯᱞᱟᱜ ᱵᱮᱱ ᱢᱮᱱᱫᱟ, ᱞᱮᱠᱤᱱ ᱚᱱᱟ ᱥᱚᱢᱚᱭ ᱨᱮ ᱟᱵᱮᱱ ᱨᱮᱱ ᱟᱭᱳ ᱵᱟᱵᱟ ᱭᱟ ᱯᱷᱤᱨ ᱮᱴᱟᱜ ᱦᱚᱲᱟᱜ ᱠᱟᱛᱷᱟ ᱪᱟᱞ ᱵᱮᱵᱷᱟᱨ ᱛᱮ ᱟᱵᱮᱱ ᱠᱚ ᱰᱤᱯᱷᱟᱴᱮᱫ ᱵᱮᱱᱟ ᱟᱨ ᱠᱚ ᱟᱯᱟᱱ ᱟᱹᱯᱤᱱ ᱠᱟᱛᱮ ᱠᱚ ᱵᱮᱣᱟᱯᱷᱟᱭᱮᱫ ᱵᱮᱱᱟ᱾ ᱛᱚ ᱯᱞᱤᱡᱽ, ᱟᱹᱰᱤ ᱢᱚᱡᱽ, ᱟᱹᱰᱤ ᱱᱟᱯᱟᱭ ᱥᱮᱨᱮᱧ, ᱡᱟᱦᱟᱸ ᱫᱚ ᱟᱯᱮ ᱨᱮᱱ ᱥᱤᱝᱜᱟᱨ ᱥᱴᱤᱯᱷᱮᱱ ᱫᱟ ᱥᱮᱨᱮᱧ ᱠᱟᱫ ᱛᱟᱵᱚᱱᱟ ᱟᱨ ᱚᱧᱡᱩ ᱦᱮᱢᱵᱨᱚᱢ ᱫᱤᱫᱤ᱾ ᱟᱨ ᱟᱹᱰᱤ ᱨᱳᱢᱟᱱᱴᱤᱠ, ᱨᱳᱢᱟᱱᱴᱤᱠ ᱮᱞᱵᱟᱢ ᱨᱮᱱ ᱦᱤᱨᱳ ᱦᱤᱨᱳᱭᱤᱱ ᱠᱚ ᱢᱮᱱᱟᱜ ᱠᱚᱣᱟ, ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱦᱩᱭᱩᱜ ᱛᱟᱯᱮᱭᱟ᱾ ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱚ ᱟᱱᱫᱟᱨ ᱨᱮ ᱥᱟᱹᱨᱤ ᱥᱟᱹᱨᱤ ᱚᱠᱚᱭ ᱠᱚ ᱪᱮᱫ ᱞᱮᱠᱟ ᱦᱮᱱᱟᱜ ᱠᱚᱣᱟ ᱟᱨ ᱪᱮᱫ ᱞᱮᱠᱟᱱᱟᱜ ᱠᱟᱱᱟ ᱱᱤᱭᱟᱹ ᱮᱞᱵᱟᱢ ᱵᱷᱤᱰᱤᱭᱳ, ᱟᱵᱚᱣᱟᱜ ᱫᱤᱞ ᱡᱟᱝ ᱫᱷᱟᱲᱠᱟᱱ ᱨᱮ ᱵᱷᱤᱡᱟᱹᱜ ᱠᱟᱱᱟ ᱥᱮ ᱵᱟᱝ᱾ ᱳᱠᱮ᱾ ᱠᱟᱛᱷᱟ ᱠᱟᱛᱷᱟ ᱛᱮᱞᱟᱝ ᱧᱟᱯᱟᱢ᱾